ᱥᱟᱱᱟᱢ ᱠᱚ ᱡᱚᱦᱟᱨ ᱜᱮ᱾ ᱤᱧ ᱜᱮ ᱨᱟᱜᱮᱥ ᱦᱟᱸᱥᱫᱟ᱾ ᱟᱨ ᱟᱹᱰᱤ ᱫᱩᱠ ᱥᱟᱶᱛᱮ ᱵᱟᱰᱟᱭ ᱦᱚᱪᱚᱭᱮᱫ ᱵᱚᱱᱟ, ᱟᱵᱚᱨᱮᱱ ᱮᱠᱴᱟᱨ ᱥᱤᱞᱵᱷᱟᱨ ᱥᱴᱮᱞᱤᱱ ᱫᱟ, ᱩᱱᱤᱭᱟᱜ ᱮᱠᱥᱤᱰᱮᱱᱴ ᱦᱩᱭ ᱠᱟᱱᱟ᱾ ᱩᱱᱤᱭᱟᱜ ᱮᱞᱟᱡᱽ ᱱᱤᱛᱚᱝ ᱫᱩᱢᱠᱟ ᱨᱮᱭᱟᱜ ᱯᱨᱟᱭᱵᱷᱮᱴ ᱦᱟᱥᱯᱟᱛᱟᱞ ᱨᱮ ᱪᱟᱞᱟᱜ ᱠᱟᱱ ᱛᱟᱭᱟ᱾ ᱟᱨ ᱵᱟᱰᱟᱭ ᱡᱚᱝ ᱠᱟᱛᱷᱟᱧ ᱞᱟᱹᱭ ᱟᱵᱚᱱ ᱠᱟᱱᱟ, ᱫᱟᱫᱟᱣᱟᱜ social media account, Facebook, Instagram ᱨᱮ ᱨᱤᱯᱞᱟᱭ ᱵᱟᱞᱮ ᱮᱢ ᱫᱟᱲᱮᱭᱟᱛᱟᱭ ᱠᱟᱱᱟ, ᱚᱱᱟ ᱨᱮᱱᱟᱜ ᱤᱠᱟᱹ ᱞᱮ ᱠᱷᱚᱡᱚᱜ ᱠᱟᱱᱟ᱾ ᱱᱤᱛᱚᱜ ᱚᱱᱟ ᱫᱟᱫᱟᱣᱟᱜ ᱡᱟᱦᱟᱸ ᱛᱤᱱᱟᱹᱜ ᱥᱳᱥᱟᱞ ᱢᱤᱰᱤᱭᱟ ᱮᱠᱟᱣᱩᱱᱴ ᱢᱮᱱᱟᱜᱼᱟ, ᱟᱞᱮ ᱴᱤᱢ ᱨᱮᱱ ᱠᱚ ᱦᱮᱱᱰᱮᱞ ᱫᱟ, ᱨᱤᱯᱞᱟᱭ ᱡᱟᱫᱟ ᱥᱮ ᱡᱟᱫᱟ ᱮᱢ ᱨᱮᱱᱟᱜ ᱞᱮ ᱠᱳᱥᱤᱥ᱾ ᱢᱩᱪᱟᱹᱫ ᱨᱮ ᱱᱤᱭᱟᱹᱜᱤᱧ ᱱᱮᱦᱚᱨᱚᱜᱼᱟ, ᱫᱮᱞᱟ ᱵᱚᱱ ᱟᱵᱚ ᱥᱟᱱᱛᱟᱞᱤ ᱤᱱᱰᱟᱥᱴᱨᱤ ᱨᱮᱱ ᱮᱠᱴᱟᱨ ᱥᱤᱞᱵᱷᱟᱨ ᱥᱴᱮᱞᱤᱱ ᱫᱟ ᱪᱟᱸᱫᱳ ᱵᱚᱸᱜᱟ ᱴᱷᱮᱱ ᱵᱚᱱ ᱠᱷᱚᱡᱟ ᱡᱮᱢᱚᱱ ᱩᱥᱟᱹᱨᱟᱭ ᱢᱚᱡᱚᱜ᱾ ᱦᱮᱸ, ᱡᱟᱦᱟᱸᱭ ᱡᱩᱫᱤ ᱜᱚᱲᱚ ᱨᱮᱱᱟᱜ ᱵᱚᱱ ᱢᱮᱱᱫᱟ, ᱛᱚ ᱱᱚᱣᱟ QR code ᱨᱮ ᱟᱵᱚ ᱰᱳᱱᱮᱥᱚᱱ ᱵᱚᱱ ᱫᱟᱲᱮᱭᱟᱜᱼᱟ᱾